ᱟᱨ ᱛᱮᱦᱮᱧ ᱫᱚ ᱛᱟᱵᱚ ᱯᱷᱩᱴᱵᱚᱞ ᱯᱞᱮᱭᱟᱨ ᱰᱮᱥ ᱢᱟᱰᱨᱩᱥ ᱢᱩᱨᱢᱩ ᱥᱟᱞᱟᱜ ᱫᱮᱠᱷᱟ ᱦᱩᱭ ᱞᱮᱱᱟ ᱢᱩᱦᱩᱞᱰᱤᱦᱟ ᱦᱟᱴ ᱨᱮ᱾ ᱪᱚᱞᱚ, ᱚᱱᱟ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱯᱮᱭᱟᱜ ᱫᱟᱭᱟ ᱫᱩᱞᱟᱹᱲ ᱛᱮ ᱟᱵᱚ ᱦᱚᱸ ᱱᱟᱦᱟᱜ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱜ ᱥᱟᱰᱮ ᱠᱟᱱᱟ ᱛᱚᱵᱮ ᱱᱚᱜᱼᱚᱭ, ᱦᱮᱸ? ᱥᱮᱢᱯᱩ? ᱚᱱᱟ ᱥᱟᱵᱚᱱ ᱠᱮᱥ ᱨᱮᱜᱮ ᱧᱮᱞ ᱢᱮ᱾ ᱟᱨ ᱱᱚᱜᱼᱚᱭ ᱛᱟᱵᱚᱱ ᱱᱤᱛᱚᱜ 8ᱴᱟ ᱥᱟᱰᱮ ᱠᱟᱱᱟ ᱱᱟᱦᱟᱜ᱾ ᱟᱨ ᱫᱟᱠᱟ ᱫᱚ ᱪᱚᱸᱫᱟ ᱟᱠᱟᱫ ᱟᱹᱧ, ᱵᱟᱹᱵᱩ ᱟᱡ ᱵᱟᱵᱟ ᱫᱚ ᱩᱢᱩᱜ ᱠᱟᱱᱟᱭ, ᱩᱢ ᱦᱩᱭᱱᱟᱭ ᱯᱟᱞᱮᱱᱚᱜ᱾ ᱵᱟᱹᱵᱩ ᱫᱚ ᱱᱟᱦᱟᱜ ᱥᱠᱩᱞ ᱤᱧ ᱵᱷᱮᱡᱟ ᱟᱠᱟᱫᱮᱭᱟ᱾ ᱟᱨ ᱦᱟᱱᱮ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ ᱡᱷᱟᱞᱚᱨ, ᱚᱱᱟ ᱫᱚ ᱞᱩᱜᱩ ᱵᱩᱨᱩ ᱠᱷᱚᱱᱤᱧ ᱟᱹᱜᱩ ᱟᱠᱟᱫᱼᱟ ᱛᱟᱵᱚ ᱪᱤᱱᱦᱟᱹ᱾ ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱞᱟᱹᱭ ᱛᱟᱵᱚᱱ ᱯᱮ ᱱᱟᱦᱟᱜ᱾ ᱟᱯᱮ ᱵᱮᱠ ᱠᱮᱢᱮᱨᱟ ᱛᱮᱵᱚ ᱧᱮᱞ ᱧᱚᱜᱟ᱾ ᱟᱨ ᱛᱤᱱᱟᱹᱜ ᱛᱤᱧ ᱟᱹᱜᱩ ᱟᱠᱟᱫ ᱤᱧ ᱵᱟᱲᱟᱭ ᱦᱚᱪᱚ ᱯᱮᱭᱟ᱾ ᱱᱚᱜᱼᱚᱭ ᱛᱟᱵᱚ, ᱱᱚᱜᱼᱚᱭ ᱫᱟᱢ ᱦᱤᱥᱟᱹᱵ ᱛᱮ ᱮᱠᱪᱩᱭᱮᱞᱤ ᱨᱮ ᱴᱷᱤᱠ ᱜᱮ ᱧᱮᱞᱚᱜ ᱠᱟᱱᱟ, ᱞᱟᱭᱤᱴ ᱠᱟᱞᱟᱨ ᱯᱩᱨᱟᱹ᱾ ᱟᱢ ᱠᱩᱥᱤᱭᱟᱜ ᱠᱟᱱᱟᱢ ᱥᱮ ᱵᱟᱝ? ᱟᱨ ᱱᱚᱣᱟ ᱫᱚ ᱦᱟᱸᱜ ᱛᱟᱵᱚ 140 ᱴᱟᱠᱟ ᱛᱤᱧ ᱟᱹᱜᱩ ᱟᱠᱟᱫᱼᱟ᱾ ᱟᱨ ᱥᱩᱵᱤᱫᱷᱟ ᱫᱷᱟᱨᱟᱧ ᱵᱩᱡᱷᱟᱹᱣ ᱠᱮᱜᱼᱟ, ᱚᱱᱟᱛᱤᱧ ᱟᱹᱜᱩ ᱠᱮᱜᱼᱟ᱾ ᱟᱨ ᱵᱮᱥ ᱜᱮ ᱧᱮᱞᱚᱜ ᱠᱟᱱᱟ᱾ ᱟᱨ ᱱᱤᱡᱮ ᱵᱮᱱᱟᱣ ᱢᱟᱛᱚ ᱵᱟᱹᱧ ᱵᱟᱲᱟᱭᱟ, ᱚᱱᱟᱛᱮ ᱱᱟᱦᱟᱜ ᱠᱤᱨᱤᱧ ᱦᱩᱭᱱᱟ᱾ ᱟᱨ ᱪᱮᱫ ᱠᱚ ᱪᱤᱠᱟᱹᱭᱮᱫ ᱟᱹᱧ, ᱪᱮᱫ ᱠᱚ ᱤᱥᱤᱱ ᱵᱟᱥᱟᱝ ᱦᱩᱭᱩᱜ ᱠᱟᱱᱟ, ᱪᱚᱞᱚᱧ ᱫᱮᱠᱷᱟᱣ ᱟᱯᱮᱭᱟ ᱛᱟᱵᱚ᱾ ᱟᱨ ᱟᱯᱮ ᱠᱚ ᱛᱟᱵᱚ ᱪᱮᱫ ᱞᱮᱠᱟ ᱢᱮᱱᱟᱜ ᱯᱮᱭᱟ? ᱨᱮᱭᱟᱲ ᱠᱚ ᱪᱮᱫ ᱞᱮᱠᱟ ᱟᱯᱮ ᱥᱮᱫ? ᱟᱨ ᱛᱮᱦᱮᱧ ᱧᱤᱫᱟᱹ ᱫᱚ ᱯᱩᱨᱟᱹ ᱦᱟᱭᱮᱥᱴ ᱨᱮᱭᱟᱲ ᱵᱩᱡᱷᱟᱹᱣᱮᱱᱟ ᱪᱮ? ᱥᱚᱠᱛᱚ ᱨᱮᱭᱟᱲ ᱵᱩᱡᱷᱟᱹᱣᱮᱱᱟ, ᱡᱟᱦᱟᱸ ᱵᱟᱭ ᱵᱟᱭ ᱠᱚᱢᱵᱚᱞ ᱠᱚᱞᱮ ᱚᱨ ᱛᱩᱫ ᱚᱰᱚᱠ ᱠᱮᱜᱼᱟ ᱛᱟᱵᱚ, ᱚᱱᱠᱟ ᱨᱮᱭᱟᱲ ᱛᱮᱦᱮᱧ ᱠᱷᱚᱱ ᱫᱚ ᱡᱳᱨ ᱜᱮ ᱵᱩᱡᱷᱟᱹᱣᱮᱱᱟ᱾ ᱢᱟᱱᱮ ᱥᱴᱟᱨᱴ ᱮᱱᱟ ᱛᱟᱵᱚ᱾ ᱱᱚᱣᱟ ᱧᱮᱞᱚᱜ ᱠᱟᱱᱟ ᱡᱟᱦᱟᱸ ᱪᱤᱠᱟᱹᱬ ᱪᱤᱠᱟᱹᱬ ᱦᱟᱨᱛᱟ ᱠᱚ ᱱᱟᱦᱟᱜ, ᱚᱱᱟ ᱠᱚ ᱱᱟᱦᱟᱜ ᱛᱚᱨᱦᱚᱫ ᱞᱮᱠᱟ ᱱᱟᱦᱟᱜ ᱯᱚᱴᱟᱜ ᱥᱟᱭᱚᱜᱼᱟ᱾ ᱱᱚᱛᱮ ᱨᱮ ᱫᱟᱠᱟᱧ ᱪᱚᱸᱫᱟ ᱟᱠᱟᱫᱼᱟ ᱛᱟᱵᱚ, ᱤᱥᱤᱱ ᱟᱠᱟᱱᱟ, ᱟᱨ ᱱᱟᱥᱮᱱᱟᱜ ᱱᱟᱦᱟᱜ ᱵᱟᱭ ᱤᱥᱤᱱ ᱟᱠᱟᱱᱟ, ᱚᱱᱟᱛᱮ ᱥᱮᱸᱜᱮᱞ ᱦᱚᱸ ᱱᱟᱦᱟᱜ ᱵᱟᱹᱧ ᱡᱩᱞᱟᱜ ᱠᱟᱱᱟ, ᱚᱱᱟ ᱞᱚᱞᱚ ᱛᱮᱜᱮ ᱱᱟᱦᱟᱜ ᱤᱧ ᱤᱥᱤᱱ ᱦᱚᱪᱚᱭᱮᱫᱼᱟ᱾ ᱟᱨ ᱥᱩᱭᱮᱴᱟᱨ ᱠᱚ ᱩᱭᱩ ᱠᱚ ᱠᱟᱹᱡ ᱞᱚᱞᱚ ᱧᱚᱜ ᱦᱩᱭ ᱟᱠᱟᱱᱟ᱾ ᱥᱤᱛᱩᱝ ᱫᱤᱱ ᱫᱚ ᱛᱟᱵᱚ, ᱥᱤᱛᱩᱝ ᱫᱤᱱ ᱤᱧ ᱢᱮᱱᱟ, ᱨᱮᱭᱟᱲ ᱫᱤᱱ ᱫᱚ ᱛᱟᱵᱚ, ᱟᱨ ᱢᱟᱱᱮ ᱞᱚᱞᱚ ᱧᱚᱜ ᱠᱷᱟᱱ ᱵᱮᱥ ᱵᱩᱡᱷᱟᱹᱜᱼᱟ᱾ ᱱᱚᱰᱮ ᱪᱮᱫ ᱮᱢ ᱟᱹᱨᱩᱵᱟ? ᱦᱮᱸ? ᱚᱯᱷᱤᱥ ᱥᱮᱫ ᱪᱟᱞᱟᱣ ᱧᱚᱜ ᱦᱩᱭᱩᱜᱼᱟ ᱛᱮᱦᱮᱧ ᱫᱚ᱾ ᱦᱮᱸ᱾ ᱦᱚᱦᱚ ᱟᱠᱟᱫ ᱠᱚᱣᱟ ᱠᱚ ᱛᱟᱵᱚ ᱟᱠᱚᱣᱟᱜ ᱚᱯᱷᱤᱥ ᱥᱮᱫ᱾ ᱦᱟᱹᱛᱤ ᱜᱩᱯᱤ ᱠᱚᱲᱟ᱾ ᱛᱮᱦᱮᱧ ᱫᱚ ᱚ, ᱜᱚᱡᱚ ᱥᱟᱛᱷᱤ ᱫᱚ ᱵᱟᱝ, ᱦᱟᱹᱛᱤ ᱡᱚᱴᱟᱣ᱾ ᱟᱨ ᱛᱮᱦᱮᱧ ᱵᱤᱥᱩᱭ ᱥᱮᱫ ᱱᱟᱦᱟᱜ ᱠᱚ ᱦᱚᱦᱚ ᱟᱠᱟᱫ ᱠᱚᱣᱟ, ᱟᱨ ᱚᱸᱰᱮ ᱱᱟᱦᱟᱜ ᱪᱮᱫ ᱱᱟᱦᱟᱜ ᱠᱚ ᱪᱮᱠᱟ ᱦᱚᱪᱚᱭᱮᱫ ᱠᱚᱣᱟ, ᱟᱢ ᱱᱟᱦᱟᱜ ᱵᱟᱲᱟᱭ ᱦᱚᱪᱚ ᱠᱚᱢ, ᱦᱳᱭ᱾ ᱪᱮᱫ ᱠᱚᱠᱚ ᱢᱮᱛᱟ ᱞᱮ ᱠᱟᱱᱟ ᱱᱟᱜ? ᱪᱮᱫ ᱠᱚᱠᱚ ᱢᱮᱛᱟ ᱠᱚ ᱠᱟᱱᱟ ᱱᱟᱜ? ᱵᱤᱥᱚᱭ ᱛᱮ, ᱪᱮ ᱦᱚᱲ ᱵᱤᱥᱚᱭ ᱠᱚᱛᱮ? ᱦᱳᱭ᱾ ᱟᱨ ᱡᱚᱢ ᱵᱤᱥᱚᱭ ᱠᱚᱛᱮ ᱱᱟᱜ᱾ ᱟᱨ ᱦᱚᱞᱟ ᱦᱮᱡ ᱟᱛᱮᱱ ᱯᱩᱨᱟᱹᱭ ᱠᱩᱥᱤᱭᱟᱹ ᱵᱟᱲᱟ ᱜᱚᱫ ᱠᱮᱜᱼᱟᱭ᱾ ᱱᱚᱣᱟ ᱠᱚ ᱫᱟᱞ ᱫᱟᱞᱟᱣ ᱟᱠᱟᱫᱼᱟᱭ ᱱᱟᱜ᱾ ᱟᱨ ᱥᱟᱨ ᱠᱚ ᱞᱟᱜᱟᱣ ᱵᱟᱲᱟ ᱧᱚᱜ ᱦᱩᱭ ᱟᱠᱟᱱᱟ ᱛᱟᱵᱚ, ᱱᱚᱣᱟ ᱠᱚᱦᱚᱸ ᱯᱷᱨᱮᱥ ᱜᱮ ᱱᱟᱜ ᱢᱮᱱᱟᱜᱼᱟ ᱛᱟᱵᱚ᱾ ᱮᱦᱚᱵᱟ ᱛᱟᱵᱚᱱ, ᱪᱮᱫ ᱠᱚ ᱢᱮᱱᱟ, ᱤᱱᱟᱹ ᱜᱮ ᱯᱷᱳᱠᱟᱥᱤᱝ ᱢᱮ᱾ ᱪᱮᱫ ᱥᱮᱢᱯᱩᱢ ᱞᱟᱜᱟᱣᱮᱫᱼᱟ? ᱥᱟᱱᱥᱤᱞᱠ ᱥᱟᱢᱯᱩ ᱛᱮ ᱥᱟᱯᱷᱟᱭ ᱞᱟᱹᱜᱤᱫ ᱮ ᱜᱟᱹᱰᱤ ᱛᱟᱭ᱾ ᱞᱟᱡᱟᱜ ᱠᱟᱱᱟᱢ? ᱦᱳᱭ ᱜᱚ᱾ ᱞᱟᱡᱟᱜ᱾ ᱧᱮᱞᱮ ᱯᱮ ᱛᱟᱵᱚᱱ, ᱯᱷᱳᱠᱟᱥ ᱠᱚᱨᱮ᱾ ᱟᱨ ᱤᱧ ᱫᱚ ᱛᱟᱵᱚᱱ ᱱᱤᱛᱚᱝ ᱦᱟᱸᱜ ᱱᱚᱜᱼᱚᱭ ᱟᱲᱟᱜ ᱤᱧ ᱜᱮᱫ ᱞᱟᱹᱜᱤᱫ ᱱᱚᱜ᱾ ᱜᱟᱫᱷᱟ ᱟᱲᱟᱜ ᱟᱨ ᱵᱟᱥᱠᱮ ᱫᱟᱠᱟ ᱡᱚᱢ ᱦᱩᱭᱩᱜᱼᱟ ᱛᱮᱦᱮᱧ ᱫᱚ, ᱟᱭᱴᱮᱢ᱾ ᱟᱨ ᱵᱮᱨᱮᱞ ᱢᱟᱹᱨᱤᱪ᱾ ᱚᱠᱚᱭ ᱠᱚ ᱱᱚᱣᱟ ᱟᱲᱟᱜ ᱯᱮ ᱠᱩᱥᱤᱭᱟᱜᱼᱟ, ᱛᱚᱵᱮ ᱠᱚᱢᱮᱱᱴ ᱠᱟᱛᱮ ᱱᱤᱦᱟᱹᱛᱤ ᱯᱮ ᱞᱟᱹᱭᱟ᱾ ᱛᱚ ᱱᱚᱣᱟ ᱡᱚᱛᱚ ᱢᱟ ᱦᱟᱸᱜ ᱵᱟᱹᱧ ᱩᱛᱩᱭᱟ, ᱡᱟᱦᱟᱸ ᱛᱤᱱᱟᱹᱜ ᱩᱛᱩᱭᱟᱹᱧ ᱤᱱᱟᱹᱜ ᱱᱟᱦᱟᱜ ᱜᱮᱫ ᱦᱩᱭᱩᱜᱼᱟ᱾ ᱟᱨ ᱪᱮᱫ ᱞᱮᱠᱟ ᱱᱟᱦᱟᱜ ᱤᱧ ᱩᱛᱩ ᱥᱤᱵᱤᱞ ᱦᱚᱪᱚᱭᱮᱫ ᱟᱹᱧ ᱦᱟᱸᱜ, ᱫᱮᱠᱷᱟᱣ ᱯᱮᱭᱟᱹᱧ᱾ ᱟᱨ ᱟᱹᱰᱤ ᱡᱳᱨ ᱱᱟᱦᱟᱜ ᱯᱮ ᱢᱤᱥᱟ, ᱚᱠᱚᱭ ᱠᱚ ᱵᱟᱡᱟᱨ ᱠᱚᱨᱮ ᱢᱮᱱᱟᱜ ᱯᱮᱭᱟ᱾ ᱟᱫᱚ ᱵᱟᱦᱟ ᱠᱚᱯᱤ ᱧᱟᱢᱚᱜ ᱠᱟᱱᱟ, ᱵᱟᱦᱟ ᱠᱚᱯᱤ ᱨᱮᱱᱟᱜ ᱟᱲᱟᱜ ᱦᱚᱸ ᱡᱚᱢ ᱫᱟᱲᱮᱭᱟᱜᱼᱟ ᱯᱮ᱾ ᱚᱱᱟ ᱦᱚᱸ, ᱚᱱᱟ ᱵᱟᱦᱟ ᱠᱚᱯᱤ ᱨᱮᱭᱟᱜ ᱟᱲᱟᱜ ᱠᱟᱱ ᱜᱮᱭᱟ ᱱᱚᱣᱟ ᱜᱟᱫᱷᱟ ᱟᱲᱟᱜ ᱢᱟ᱾ ᱟᱫᱚ ᱚᱱᱟ ᱢᱚᱴᱟ ᱢᱚᱴᱟ ᱡᱟᱦᱟᱸ ᱵᱟᱭ ᱥᱟᱠᱟᱢ ᱠᱚᱜᱼᱟ ᱥᱮ, ᱚᱱᱟ ᱛᱟᱡᱟ ᱵᱩᱡᱷᱟᱹᱜᱼᱟ ᱛᱤᱠᱤ ᱟᱛᱮᱫ᱾ ᱱᱚᱣᱟ ᱫᱚ ᱪᱮᱞᱟᱝ ᱠᱚᱨᱮ ᱩᱛᱩ ᱟᱛᱮᱫ ᱛᱤᱠᱤ ᱟᱹᱰᱤ ᱠᱷᱟᱥ ᱵᱩᱡᱷᱟᱹᱜᱼᱟ ᱛᱟᱵᱚ᱾ ᱤᱧᱟᱹᱜ ᱨᱟᱢᱟ ᱛᱟᱵᱚ ᱯᱩᱨᱟᱹ ᱚᱵᱚᱥᱛᱟ ᱨᱮ ᱢᱮᱱᱟᱜᱼᱟ᱾ ᱡᱟᱦᱟᱸ ᱛᱚ ᱵᱟᱡᱟᱣ ᱞᱮᱱᱟᱹᱧ, ᱵᱟᱡᱟᱣ ᱞᱮᱱᱟᱹᱧ, ᱟᱨᱦᱚᱸ ᱞᱩᱜᱩ ᱵᱩᱨᱩ ᱨᱮ ᱩᱱᱟᱹᱜ ᱫᱷᱟᱣ ᱤᱧ ᱛᱚᱦᱚᱫ ᱟᱠᱟᱱᱟ ᱞᱟᱯᱲᱮ ᱠᱟᱴᱟ ᱞᱮᱠᱟ᱾ ᱱᱚᱜᱼᱚᱭ ᱛᱟᱵᱚ ᱯᱩᱨᱟᱹ ᱤᱭᱟᱹᱜ ᱠᱟᱱᱟ, ᱢᱟᱱᱮ ᱚᱪᱚᱜ ᱤᱫᱤᱜ ᱠᱟᱱᱟ ᱵᱟᱹᱭ ᱵᱟᱹᱭ ᱛᱮ᱾ ᱱᱚᱰᱮ ᱫᱚ ᱱᱟᱣᱟᱱᱤᱡ ᱱᱟᱦᱟᱜ ᱚᱰᱚᱠᱚᱜᱼᱟᱭ, ᱱᱩᱭ ᱢᱤᱫᱴᱟᱝ ᱟᱨ ᱱᱩᱭ ᱢᱤᱫᱴᱟᱝ᱾ ᱱᱚᱜᱼᱚᱭ ᱱᱚᱣᱟ ᱦᱟᱯᱟ ᱛᱮ, ᱱᱚᱣᱟ ᱦᱩᱲᱠᱟᱹ ᱦᱟᱯᱟ ᱛᱤᱧ ᱵᱟᱡᱟᱣ ᱞᱮᱱᱟ ᱛᱟᱦᱮᱱᱚᱜ᱾ ᱚᱱᱟ ᱫᱚ ᱱᱚᱜᱼᱚᱭ ᱪᱮᱫ ᱞᱮᱠᱟ ᱧᱮᱞᱚᱜ ᱠᱟᱱᱟ, ᱵᱟᱡᱮ ᱜᱮ᱾ ᱱᱮᱠ ᱯᱟᱹᱞᱤᱥ ᱠᱚᱢᱟ ᱵᱟᱹᱧ ᱞᱟᱜᱟᱣᱮᱫᱼᱟ, ᱛᱚ ᱵᱟᱠᱚ ᱞᱟᱜᱟᱣ ᱦᱚᱪᱚᱣᱟᱜ ᱠᱟᱱᱟ ᱱᱟᱜ ᱠᱚᱞᱮᱡᱽ ᱠᱚᱨᱮ, ᱚᱱᱟᱛᱮ᱾ ᱱᱚᱠ ᱯᱟᱹᱞᱤᱥ ᱦᱚᱸ ᱵᱟᱝ, ᱟᱨ ᱢᱟᱨᱟᱝ ᱢᱟᱨᱟᱝ ᱯᱟᱜᱽᱨᱟ ᱦᱚᱸ ᱵᱟᱝᱜᱮ, ᱟᱨ ᱢᱟᱨᱟᱝ ᱢᱟᱨᱟᱝ ᱢᱟᱞᱟ ᱦᱚᱸ ᱵᱟᱝᱜᱮ, ᱟᱨ ᱱᱚᱠᱷᱚ ᱠᱚᱦᱚᱸ ᱵᱟᱠᱚ, ᱚᱱᱟ ᱨᱟᱢᱟ ᱠᱚᱦᱚᱸ ᱵᱟᱠᱚ ᱫᱚᱦᱚ ᱦᱚᱪᱚ ᱠᱟᱱᱟ᱾ ᱱᱮᱞ ᱯᱟᱹᱞᱤᱥ ᱦᱚᱸ ᱟᱞᱚᱯᱮ ᱞᱟᱜᱟᱣᱟ ᱠᱚ ᱢᱮᱱᱮᱫᱼᱟ᱾ ᱩᱵ ᱠᱚ ᱯᱩᱨᱟᱹ ᱥᱩᱫ ᱟᱛᱮᱫ ᱵᱷᱚᱞᱚ ᱯᱤᱞᱟ ᱞᱮᱠᱟ ᱦᱤᱡᱩᱜ ᱯᱮ, ᱯᱟᱡᱚᱵ ᱠᱚ ᱪᱷᱚᱢ ᱪᱷᱚᱢ ᱟᱞᱚᱯᱮ ᱦᱚᱨᱚᱜᱟ, ᱱᱚᱣᱟ ᱠᱚᱨᱮ ᱥᱩᱛᱟᱹᱢ ᱠᱚ ᱟᱞᱚᱯᱮ ᱛᱚᱞᱚᱜᱼᱟ, ᱪᱩᱲᱤ ᱠᱚ ᱰᱷᱮᱨ ᱰᱷᱮᱨ ᱟᱞᱚ ᱥᱟᱰᱮ ᱢᱟ ᱥᱮᱠᱮᱡ ᱥᱮᱠᱮᱡ᱾ ᱰᱷᱮᱨ ᱰᱷᱮᱨ ᱟᱞᱚᱯᱮ ᱦᱚᱨᱚᱜᱟ, ᱢᱤᱫᱴᱟᱝ ᱵᱟᱨᱭᱟ ᱤᱱᱟᱹᱜ ᱜᱮ᱾ ᱟᱫᱚ ᱵᱟᱹᱦᱩ ᱠᱩᱲᱤ ᱫᱚ ᱛᱟᱵᱚ ᱵᱟᱨᱭᱟ ᱯᱮᱭᱟ ᱢᱟ ᱱᱤᱦᱟᱹᱛᱤ ᱦᱚᱨᱚᱜ ᱜᱮᱭᱟᱢ ᱥᱮ ᱵᱟᱝ? ᱚᱱᱟᱛᱮ ᱱᱟᱦᱟᱜ᱾ ᱛᱚ ᱴᱷᱤᱠ ᱜᱮᱭᱟ, ᱪᱚᱞᱚ, ᱵᱷᱟᱥᱚᱱ ᱵᱟᱭ ᱪᱟᱵᱟᱜᱼᱟ, ᱱᱚᱣᱟ ᱠᱚ ᱵᱚ ᱜᱮᱫ ᱧᱚᱜ ᱞᱮᱜᱮ, ᱵᱟᱠᱷᱟᱱ ᱟᱨᱦᱚᱸ ᱨᱮᱸᱜᱮᱡᱼᱟ ᱱᱟᱦᱟᱜ᱾ ᱟᱨ ᱜᱮᱫ ᱦᱩᱭ ᱠᱮᱜᱼᱟᱹᱧ ᱛᱟᱵᱚ ᱱᱚᱜᱼᱚᱭ, ᱱᱮᱜᱼᱮ ᱱᱤᱱᱟᱹᱜ ᱠᱚᱢ ᱫᱷᱟᱨᱟ ᱜᱮ ᱱᱟᱦᱟᱜ ᱤᱥᱤᱱ ᱦᱩᱭᱩᱜ ᱠᱟᱱᱟ, ᱪᱮᱫᱟᱜ ᱪᱮ ᱵᱟᱵᱟ ᱟᱡ ᱵᱟᱵᱟ ᱦᱚᱸ ᱰᱷᱮᱨ ᱟᱲᱟᱜ ᱵᱟᱭ ᱡᱚᱡᱚᱢᱟ ᱟᱨ ᱵᱟᱹᱵᱩ ᱦᱚᱸ ᱵᱟᱭ ᱡᱚᱡᱚᱢᱟ, ᱤᱧ ᱥᱩᱢᱩᱝ ᱜᱮ᱾ ᱱᱚᱜᱼᱚᱭ ᱵᱤᱞᱟᱹᱛᱤ ᱟᱨ ᱢᱟᱹᱨᱤᱪ ᱟᱨ ᱨᱟᱹᱥᱩᱱ ᱜᱮ ᱱᱟᱦᱟᱜ ᱤᱧ ᱯᱷᱚᱲᱟᱱ ᱟᱠᱟᱜᱼᱟ᱾ ᱱᱚᱰᱮ ᱢᱮᱱᱟᱜᱼᱟ ᱛᱟᱵᱚ ᱫᱟᱠᱟ᱾ ᱟᱨ ᱱᱚᱜᱼᱚᱭ ᱱᱚᱰᱮ ᱢᱮᱱᱟᱜᱼᱟ ᱥᱤᱢᱮ, ᱵᱟᱹᱵᱩ ᱞᱤᱧ ᱵᱮᱱᱟᱣ ᱟᱫᱮ ᱛᱟᱦᱮᱱ, ᱥᱟᱨᱮᱡ ᱟᱠᱟᱱᱟ᱾ ᱛᱚ ᱵᱤᱞᱟᱹᱛᱤ ᱠᱟᱹᱡ ᱱᱟᱦᱟᱜ ᱵᱚ ᱤᱥᱤᱱ ᱧᱚᱜ ᱦᱚᱪᱚᱣᱟᱜᱼᱟ, ᱟᱨᱦᱚᱸ ᱛᱤᱠᱤ ᱥᱤᱥᱴᱮᱢ ᱵᱮᱥ ᱵᱩᱡᱷᱟᱹᱜᱼᱟ ᱡᱚᱛᱚ ᱠᱷᱚᱱ ᱫᱚ᱾ ᱟᱫᱚ ᱤᱧ ᱱᱟᱥᱮᱱᱟᱜ ᱤᱧ ᱵᱷᱟᱡᱟ ᱧᱚᱜᱮᱜᱼᱟ, ᱱᱚᱝᱠᱟ ᱛᱟᱵᱚ ᱡᱚᱢ ᱥᱟᱱᱟᱧ ᱠᱟᱱᱟ, ᱚᱱᱟᱛᱮ ᱵᱷᱟᱡᱟ ᱧᱚᱜᱮᱜ ᱟᱹᱧ᱾ ᱟᱨ ᱥᱤᱵᱤᱞ ᱜᱮ ᱱᱟᱦᱟᱜ ᱪᱮᱫ ᱞᱮᱠᱟ ᱥᱤᱵᱤᱞᱤᱧ ᱩᱛᱩ ᱫᱟᱲᱮᱭᱟᱜ ᱠᱟᱱᱟ ᱥᱮ ᱱᱟᱦᱟᱜ ᱵᱟᱝ᱾ ᱦᱚᱴᱚᱜ ᱠᱚ ᱛᱟᱵᱚ ᱡᱮᱞᱮᱧ ᱜᱮ ᱧᱮᱞᱚᱜ ᱠᱟᱱᱟ, ᱢᱟᱞᱟ ᱠᱚ ᱚᱪᱚᱜ ᱜᱤᱰᱤ ᱦᱩᱭ ᱟᱠᱟᱱᱟ ᱥᱮ ᱵᱩᱰᱷᱤ ᱮᱨᱟ ᱞᱮᱠᱟ᱾ ᱩᱢ ᱠᱚᱫᱚ ᱱᱟᱦᱟᱜ ᱟᱹᱣᱨᱤ ᱦᱩᱭᱩᱜᱼᱟ, ᱱᱚᱣᱟ ᱠᱚ ᱢᱟᱲᱟᱝ ᱤᱥᱤᱱ ᱦᱩᱭᱟᱹᱧᱟ᱾ ᱟᱨ ᱵᱟᱹᱵᱩ ᱟᱡ ᱵᱟᱵᱟ ᱪᱟᱞᱟᱣ ᱟᱠᱟᱱᱟ ᱢᱟᱨᱠᱮᱴ ᱥᱮᱱ, ᱩᱱᱤᱭᱟᱜ ᱢᱚᱪᱟ ᱪᱚᱸᱪᱚᱜ ᱠᱟᱱᱟ, ᱪᱮᱫ ᱠᱚᱪᱚ ᱟᱹᱜᱩᱭ ᱪᱟᱞᱟᱣ ᱟᱠᱟᱱᱟ᱾ ᱱᱤᱛᱚᱝ ᱫᱚ ᱛᱟᱵᱚ ᱱᱚᱜᱼᱚᱭ ᱱᱟᱦᱟᱜ ᱯᱮᱸᱭᱟᱡᱽ ᱠᱚ, ᱨᱟᱹᱥᱩᱱ ᱠᱚ, ᱟᱫᱟ ᱠᱚ ᱪᱷᱟᱰᱟᱣ ᱧᱚᱜ ᱦᱩᱭᱩᱜ ᱞᱟᱹᱜᱤᱫ᱾ ᱟᱨ ᱵᱟᱹᱵᱩ ᱟᱡ ᱵᱟᱵᱟ ᱪᱮᱫ ᱪᱚ ᱱᱟᱦᱟᱜ ᱟᱹᱜᱩᱭᱮᱫᱼᱟᱭ, ᱟᱫᱚ ᱚᱱᱟ ᱵᱟᱠᱷᱨᱟ ᱜᱮ ᱢᱮᱛᱟ ᱟᱠᱟᱫᱤᱧᱟ, ᱱᱚᱣᱟ ᱠᱚ ᱠᱟᱹᱡ ᱨᱮᱰᱤ ᱦᱟᱛᱟᱲ ᱠᱟᱜ ᱢᱮ᱾ ᱟᱨ ᱯᱷᱟᱭ ᱯᱷᱟᱭ ᱤᱥᱤᱱ ᱵᱟᱲᱟ ᱠᱟᱛᱮ, ᱡᱚᱢ ᱵᱟᱲᱟ ᱠᱟᱛᱮ ᱤᱧ ᱫᱚ ᱩᱴᱷᱟᱹᱜ ᱟᱹᱧ᱾ ᱛᱚ ᱱᱚᱣᱟ ᱠᱚ ᱱᱟᱦᱟᱜ ᱤᱧ ᱠᱟᱴᱤᱝ ᱯᱷᱟᱴᱤᱝ ᱦᱟᱛᱟᱲᱟ᱾ ᱟᱨ ᱩᱛᱩ ᱫᱚ ᱱᱟᱦᱟᱜ ᱟᱹᱣᱨᱤ ᱤᱥᱤᱱᱚᱜ ᱜᱮᱭᱟ, ᱜᱟᱫᱷᱟ ᱟᱲᱟᱜ᱾ ᱮᱦᱚᱵ ᱠᱮᱜᱼᱟᱭ ᱛᱟᱵᱚ ᱦᱳᱴᱮᱞ ᱵᱟᱞᱟ᱾ ᱱᱚᱝᱠᱟ ᱩᱛᱩ ᱞᱮ ᱱᱚᱝᱠᱟ ᱵᱚᱱ ᱥᱤᱵᱤᱞᱚᱜᱼᱟ᱾ ᱴᱷᱤᱠ᱾ ᱦᱳᱴᱮᱞ ᱵᱟᱞᱟ ᱫᱚ ᱚᱱᱟ ᱠᱷᱟᱹᱛᱤᱨ ᱱᱚᱝᱠᱟ ᱠᱚ ᱢᱮᱛᱟ ᱠᱚ ᱫᱟᱞᱟ ᱵᱟᱝ? ᱚᱱᱟ ᱨᱮᱜᱮ ᱴᱮᱥᱴᱤ ᱦᱤᱡᱩᱜᱼᱟ᱾ ᱟᱨ ᱠᱚ ᱵᱟᱹᱭ ᱵᱟᱹᱭ ᱛᱮᱜᱮ ᱤᱧᱟᱹᱜ ᱫᱚ ᱵᱟᱭ ᱥᱤᱵᱤᱞᱟ᱾ ᱢᱟᱪᱷᱞᱤ᱾ ᱵᱟᱨᱭᱟ ᱯᱨᱚᱠᱟᱨ᱾ ᱢᱟᱪᱷᱞᱤ ᱩᱛᱩ ᱦᱩᱭᱩᱜ ᱠᱟᱱᱟ ᱛᱟᱵᱚ᱾ ᱞᱚᱜᱚᱱ ᱤᱥᱤᱱ ᱢᱮ, ᱟᱨᱦᱚᱸ 10ᱴᱟ ᱛᱮᱢ ᱪᱟᱞᱟᱜᱼᱟ ᱵᱟᱨᱟ᱾ ᱟᱞᱮ ᱱᱟᱞᱦᱟᱱ ᱫᱚᱠᱚ ᱚᱰᱚᱠ ᱮᱱᱟ᱾ ᱚᱰᱚᱠ ᱮᱱᱟ ᱠᱚ? ᱞᱚᱜᱚᱱ ᱱᱚᱣᱟ ᱤᱥᱤᱱ ᱢᱮ ᱥᱮ, ᱚᱱᱟ ᱫᱚ ᱵᱟᱹᱭ ᱵᱟᱹᱭ ᱛᱮ ᱱᱟᱦᱟᱜ ᱤᱧ ᱠᱚᱨᱟᱣᱟ᱾ ᱟᱨ ᱨᱮᱰᱤᱭᱮᱱᱟᱭ ᱛᱟᱵᱚ᱾ ᱫᱮᱠᱷᱟᱣ ᱧᱚᱜ ᱢᱮ ᱞᱚᱜᱚ᱾ ᱱᱚᱜᱼᱚᱭ ᱜᱟᱛᱮ ᱡᱚᱴᱟᱣ ᱵᱤᱥᱚᱭ ᱪᱟᱞᱟᱜᱼᱟ ᱱᱤᱛᱚᱜ᱾ ᱵᱟᱭᱤᱠ ᱫᱚ ᱤᱭᱟᱹ ᱨᱮᱭᱟᱲ ᱫᱚ, ᱚᱱᱟᱛᱤᱧ ᱞᱟᱜᱟᱣ ᱠᱮᱫᱟ᱾ ᱟᱨ ᱵᱷᱟᱜᱚᱥ᱾ ᱵᱟᱡᱟᱨ ᱠᱟᱹᱢᱤ ᱠᱚᱲᱟ ᱞᱮᱠᱟ, ᱚᱯᱷᱤᱥ ᱠᱚᱲᱟ ᱞᱮᱠᱟ ᱧᱮᱞᱚᱜ ᱠᱟᱱᱟ᱾ ᱪᱤᱠᱟᱹ ᱠᱮᱫ? ᱫᱚᱦᱚ ᱠᱟᱜ ᱢᱮ᱾ ᱤᱧ ᱯᱩᱴᱨᱤ ᱠᱮᱫᱟ᱾ ᱴᱷᱩᱲᱤ ᱜᱤᱫᱽᱨᱟᱹ ᱠᱟᱱᱟ᱾ ᱯᱷᱳᱱ ᱦᱩᱭᱱᱟ, ᱪᱟᱨᱡᱟᱨ ᱦᱩᱭᱱᱟ᱾ ᱱᱤᱛᱚᱜ ᱦᱩᱭᱱᱟ᱾ ᱤᱧᱟᱹᱜ ᱪᱟᱨᱡᱟᱨ ᱯᱟᱪᱮ ᱤᱫᱤᱭᱟᱢ? ᱵᱟᱝ, ᱟᱢᱟᱜ ᱫᱚ ᱦᱟᱱᱮ ᱦᱟᱸᱰᱮ ᱨᱮ ᱞᱟᱜᱟᱣ ᱟᱠᱟᱱᱟ᱾ ᱧᱮᱞ ᱢᱮ᱾ ᱟᱨ ᱥᱚᱠᱛᱚ ᱧᱚᱜ ᱡᱚᱢ ᱵᱤᱱ᱾ ᱥᱚᱠᱛᱚ ᱡᱚᱢ ᱵᱤᱱ ᱟᱨ ᱠᱮᱴᱮᱡ ᱠᱟᱛᱮ᱾ ᱚᱞ ᱠᱚ ᱵᱟᱝ? ᱚᱞ ᱠᱚ᱾ ᱵᱟᱹᱵᱩᱱᱟᱜ ᱪᱤᱱᱛᱟᱹ ᱛᱟᱭᱱᱮ ᱵᱟᱵᱟ᱾ ᱦᱟᱥᱚ ᱜᱚᱫᱟᱭ ᱱᱟᱜ ᱢᱤᱫ ᱫᱷᱟᱣ᱾ ᱟᱢ ᱟᱭᱳ ᱵᱟᱭ ᱦᱮᱡ ᱟᱠᱟᱱᱟ? ᱟᱨ ᱵᱟᱹᱵᱩ ᱛᱟᱵᱚ ᱥᱠᱩᱞ ᱠᱷᱚᱱᱤᱧ ᱟᱹᱜᱩ ᱠᱮᱫᱮᱭᱟ ᱟᱨ ᱵᱟᱵᱟᱭ ᱵᱷᱮᱡᱟ ᱟᱠᱟᱫ ᱞᱤᱧᱟ ᱞᱚᱛᱤᱠᱟ ᱵᱚᱥ ᱛᱮ ᱤᱪᱟᱹᱜ ᱦᱟᱹᱠᱩ᱾ ᱟᱫᱚ ᱡᱤᱣᱤᱫ ᱜᱮᱭᱟ ᱠᱚ, ᱜᱚᱡ ᱠᱚ ᱫᱚᱞᱤᱧ ᱯᱷᱟᱨᱟᱭ ᱠᱟᱠᱚ ᱠᱟᱱᱟ ᱟᱨ ᱜᱚᱡ ᱡᱤᱣᱤᱫ ᱠᱚ ᱫᱚ ᱵᱟᱹᱞᱴᱤᱱ ᱨᱮᱞᱤᱧ ᱟᱲᱟᱜ ᱟᱠᱟᱫ ᱠᱚᱣᱟ, ᱜᱟᱯᱟ ᱱᱟᱦᱟᱜ ᱞᱤᱧ ᱩᱛᱩ ᱠᱚᱣᱟ, ᱪᱮ ᱵᱟᱝ? ᱧᱟᱢ ᱠᱚᱜ ᱢᱮ᱾ ᱛᱚᱨᱟ ᱛᱟᱵᱚ ᱥᱮᱜᱮ ᱵᱮᱜᱮᱫ ᱵᱟᱲᱟᱭ ᱠᱟᱱᱟ ᱠᱚ, ᱡᱤᱢᱛᱟᱹ ᱜᱮᱭᱟ ᱠᱚ᱾ ᱵᱟᱠᱚ ᱵᱩᱡᱩᱜᱼᱟ᱾ ᱟᱨ ᱪᱟᱹᱞᱩ ᱟᱠᱟᱱᱟ ᱛᱟᱵᱚ ᱯᱷᱨᱟᱭ, ᱦᱟᱹᱠᱩ ᱯᱷᱨᱟᱭ᱾ ᱟᱫᱷᱟ ᱫᱚ ᱵᱟᱹᱵᱩ ᱟᱡ ᱵᱟᱵᱟ ᱚᱲᱟᱜ ᱤᱫᱤ ᱛᱚᱨᱟ ᱠᱮᱫ ᱠᱚᱣᱟᱭ᱾ ᱮᱦᱚᱵ ᱩᱛᱟᱹᱨ ᱠᱮᱜᱼᱟᱭ ᱛᱟᱹᱞᱤᱧ ᱜᱤᱫᱽᱨᱟᱹ ᱦᱚᱯᱚᱱ, ᱦᱮᱸ ᱪᱮ ᱵᱟᱝ? ᱯᱩᱨᱟᱹ ᱟᱭᱴᱮᱢ ᱵᱩᱡᱷᱟᱹᱜ ᱠᱟᱱᱟ᱾ ᱟᱡ ᱵᱟᱵᱟ ᱩᱴᱩ ᱩᱛᱟᱹᱨ ᱠᱟᱫᱟᱭ, ᱮᱱᱟᱝ ᱨᱮ ᱮᱲᱮ ᱞᱮᱫᱮᱭᱟ ᱥᱮ, ᱟᱫᱚ ᱠᱚᱢ ᱫᱷᱟᱨᱟ ᱟᱹᱜᱩ ᱧᱚᱜ ᱟᱠᱟᱫᱟᱭ, ᱚᱱᱟᱛᱮ ᱦᱟᱹᱠᱩ ᱫᱚ ᱟᱹᱜᱩ ᱟᱠᱟᱫ ᱠᱚᱣᱟᱭ᱾ ᱡᱤᱞ ᱫᱚ ᱵᱟᱹᱵᱩ ᱵᱟᱠᱷᱨᱟ ᱜᱮ, ᱦᱟᱹᱠᱩ ᱡᱚᱢ ᱠᱚ ᱵᱟᱭ ᱥᱟᱦᱟᱣᱮ ᱠᱟᱱᱟ, ᱵᱚᱭᱞᱟᱨ ᱡᱚᱢ ᱠᱚ, ᱚᱱᱟᱛᱮ᱾ ᱟᱭᱴᱮᱢ? ᱟᱨ ᱱᱤᱛᱚᱜ ᱫᱚ ᱛᱟᱵᱚ ᱛᱟᱨᱟᱥᱤᱧ ᱚᱠᱛᱚ ᱱᱟᱦᱟᱜ, ᱟᱨ ᱛᱮᱦᱮᱧ ᱢᱟᱱᱮ ᱵᱷᱚᱨᱚᱱᱰᱤᱭᱟ ᱦᱟᱴ, ᱟᱫᱚ ᱵᱷᱚᱨᱚᱱᱰᱤᱭᱟ ᱦᱟᱴ ᱥᱮᱫ ᱜᱮ ᱪᱟᱞᱟᱣ ᱦᱩᱭᱩᱜ᱾ ᱵᱷᱚᱨᱚᱱᱰᱤᱭᱟ ᱫᱚ ᱵᱟᱹᱞᱤᱧ ᱪᱟᱞᱟᱜ ᱠᱟᱱᱟ, ᱢᱩᱦᱩᱞᱰᱤᱭᱟ ᱛᱮᱦᱮᱧ ᱫᱚ᱾ ᱛᱚᱲᱟ ᱠᱚ ᱟᱹᱜᱩ ᱨᱮᱭᱟᱜ ᱢᱮᱱᱟᱜᱼᱟ, ᱟᱨ ᱵᱷᱚᱨᱚᱱᱰᱤᱭᱟ ᱦᱟᱴ ᱨᱮᱫᱚ ᱠᱚᱢ ᱫᱷᱟᱨᱟ ᱜᱮᱠᱚ ᱚᱰᱚᱠᱟ, ᱟᱨ ᱦᱟᱸᱰᱮ ᱫᱚ ᱯᱨᱟᱭ ᱚᱰᱚᱠ ᱧᱚᱜ ᱠᱟᱜᱼᱟ ᱠᱚ ᱛᱚᱲᱟ ᱠᱚ᱾ ᱚᱱᱟ ᱛᱚᱲᱟ ᱠᱤᱨᱤᱧ ᱵᱟᱠᱷᱨᱟ ᱜᱮ ᱱᱟᱦᱟᱜ ᱞᱤᱧ ᱪᱟᱞᱟᱜ ᱞᱟᱹᱜᱤᱫ ᱱᱚᱜ, ᱟᱫᱚ ᱜᱟᱹᱰᱤ ᱞᱤᱧ ᱛᱟᱺᱜᱤ ᱟᱠᱟᱜᱼᱟ᱾ ᱟᱨ ᱪᱮᱫ ᱛᱚᱲᱟ ᱠᱚ ᱱᱟᱦᱟᱜ ᱞᱤᱧ ᱟᱹᱜᱩᱭᱮᱜᱼᱟ, ᱟᱨ ᱪᱮᱫ ᱞᱮᱠᱟ ᱱᱟᱦᱟᱜ ᱵᱷᱤᱲ ᱠᱚ ᱫᱮᱠᱷᱟᱣ ᱯᱮᱭᱟᱹᱧ ᱦᱟᱸᱜ᱾ ᱟᱨ ᱟᱹᱰᱤ ᱫᱤᱱ ᱯᱚᱨᱮ ᱱᱟᱦᱟᱜ ᱪᱟᱞᱟᱣ ᱦᱩᱭᱩᱜ ᱠᱟᱱᱟ, 2-3 ᱢᱟᱥ ᱜᱟᱱ ᱦᱩᱭᱱᱟ ᱯᱟᱞᱮᱱ ᱢᱩᱦᱩᱞᱰᱤᱭᱟ ᱦᱟᱴ ᱵᱟᱝ ᱪᱟᱞᱟᱣ ᱦᱩᱭ ᱟᱠᱟᱱᱟ᱾ ᱱᱚᱰᱮ ᱵᱷᱚᱨᱚᱱᱰᱤᱭᱟ ᱜᱮ ᱥᱩᱨ ᱦᱟᱴ ᱜᱮᱞᱮ ᱫᱟᱹᱲ ᱜᱚᱫᱮᱫ ᱛᱟᱦᱮᱸᱫ᱾ ᱟᱫᱚ ᱛᱮᱦᱮᱧ ᱫᱚ ᱚᱱᱟ ᱦᱟᱴ ᱨᱮᱭᱟᱜ ᱡᱳᱨ ᱜᱮ ᱞᱟᱹᱠᱛᱤ ᱯᱟᱲᱟᱣ ᱮᱱ ᱠᱷᱟᱱ ᱚᱱᱟ ᱦᱟᱴ ᱜᱮ ᱱᱟᱦᱟᱜ ᱪᱟᱞᱟᱣ ᱦᱩᱭᱩᱜ ᱠᱟᱱᱟ᱾ ᱦᱟᱱᱦᱟᱨᱤᱧ ᱟᱨ ᱠᱤᱢᱤᱱᱤᱧ᱾ ᱟᱨ ᱚᱴᱳ ᱛᱟᱵᱚ ᱞᱤᱧ ᱧᱟᱢ ᱠᱮᱜᱼᱟ, ᱱᱤᱛᱚᱜ ᱫᱚ ᱱᱟᱦᱟᱜ ᱚᱴᱳ ᱛᱮᱞᱤᱧ ᱪᱟᱞᱟᱜ ᱠᱟᱱᱟ ᱫᱩᱨᱜᱟ ᱢᱚᱱᱰᱚᱯ ᱫᱷᱟᱹᱨᱤᱡ᱾ ᱟᱨ ᱚᱱᱛᱮ ᱫᱚ ᱱᱟᱦᱟᱜ ᱫᱷᱟᱯᱟᱲ ᱫᱷᱟᱯᱟᱲ ᱛᱟᱲᱟᱢ ᱦᱩᱭᱩᱜᱼᱟ᱾ ᱯᱟᱪᱮ᱾ ᱵᱤᱞᱟᱹᱛᱤ ᱥᱚᱵᱽᱡᱤ ᱱᱟᱭ ᱫᱚଉଛ, ᱤᱭᱟᱹ ᱠᱚᱨᱤᱠᱤରି, ᱵᱟନ୍ଧି କରି, 10 ଟଙ୍କାର ବିଲାତି ଦିଅ, 10 ଟଙ୍କାର ଇଏ ଦିଅ। ᱟᱨ ᱦᱟᱴ ᱥᱮᱫ ᱠᱷᱚᱱ ᱫᱚ ᱛᱟᱵᱚ ᱨᱩᱣᱟᱹᱲ ᱦᱮᱡ ᱦᱩᱭᱱᱟ ᱱᱟᱦᱟᱜ᱾ ᱟᱨ ᱦᱟᱴ ᱥᱮᱫ ᱠᱷᱚᱱ ᱨᱩᱣᱟᱹᱲ ᱟᱛᱮᱱ ᱛᱟᱵᱚ ᱦᱩᱭ ᱜᱚᱫ ᱱᱟ ᱱᱟᱦᱟᱜ ᱜᱷᱚᱱᱴᱮ ᱚᱫᱷᱟ ᱜᱟᱱ᱾ ᱟᱨ ᱯᱩᱨᱟᱹ ᱵᱷᱚᱨᱚᱱᱰᱤᱭᱟᱹ ᱜᱮ ᱚᱰᱚᱠᱚᱜ ᱠᱟᱱᱟ᱾ ᱚᱱᱟ ᱢᱩᱦᱩᱞᱰᱤᱭᱟᱹ ᱠᱷᱚᱱ ᱯᱩᱨᱟᱹ ᱚᱱᱟ ᱰᱩᱵᱟᱹ ᱛᱟᱲᱟᱢ ᱟᱛᱮᱱ ᱜᱮ ᱦᱮᱡ ᱱᱟᱞᱤᱧ᱾ ᱯᱩᱨᱟᱹ ᱮᱠᱥᱟᱨᱥᱟᱭᱤᱡᱽ ᱦᱩᱭᱱᱟ ᱛᱟᱵᱚ ᱯᱩᱨᱟᱹ᱾ ᱟᱨ ᱚᱱᱠᱟ ᱫᱚ ᱜᱟᱹᱰᱤ ᱠᱚᱫᱚ ᱦᱩᱱᱟᱹᱝ ᱧᱟᱢᱚᱜ ᱠᱟᱱ ᱜᱮᱭᱟ, ᱟᱫᱚ ᱢᱮᱱ ᱟᱹᱞᱤᱧ ᱪᱚᱞᱚ ᱛᱟᱲᱟᱢ ᱧᱚᱜᱟᱞᱟᱝ ᱟᱨ ᱱᱟᱥᱮᱱᱟᱜ ᱮᱠᱥᱟᱨᱥᱟᱭᱤᱡᱽ ᱦᱚᱸ ᱦᱩᱭᱩᱜᱼᱟ ᱟᱨ ᱡᱟᱦᱟᱱᱟᱜ ᱠᱚ ᱧᱮᱞ ᱧᱮᱞ ᱛᱮᱞᱟᱝ ᱪᱟᱞᱟᱜᱼᱟ᱾ ᱚᱱᱟᱛᱮ ᱛᱟᱵᱚ ᱚᱸᱰᱮ ᱠᱷᱚᱱ ᱛᱟᱲᱟᱢ ᱛᱟᱲᱟᱢ ᱛᱮ ᱦᱮᱡ ᱦᱩᱭᱱᱟ᱾ ᱟᱨ ᱵᱟᱦᱟ ᱠᱚᱯᱤ ᱛᱚᱲᱟ ᱱᱟᱦᱟᱜ ᱤᱧ ᱠᱤᱨᱤᱧ ᱠᱮᱜᱼᱟ ᱛᱟᱵᱚ, ᱫᱮᱠᱷᱟᱣ ᱟᱯᱮᱭᱟᱹᱧ ᱱᱟᱦᱟᱜ᱾ ᱚᱱᱟ ᱫᱚ ᱨᱚᱦᱚᱭ ᱩᱛᱟᱹᱨ ᱠᱮᱜᱼᱟᱹᱧ ᱦᱮᱡ ᱛᱚᱨᱟ ᱵᱟᱦᱟ ᱠᱚᱯᱤ ᱟᱨ ᱫᱷᱚᱱᱤᱭᱟᱹ ᱠᱚᱧ ᱠᱤᱨᱤᱧ ᱠᱮᱜᱼᱟ ᱛᱟᱵᱚ᱾ ᱡᱟᱹᱥᱛᱤ ᱯᱚᱨᱤᱵᱟ ᱠᱚᱫᱚ ᱵᱟᱹᱧ ᱠᱤᱨᱤᱧ ᱟᱠᱟᱫᱼᱟ, ᱪᱮᱫᱟᱜ ᱪᱮ ᱢᱮᱱᱟᱜ ᱜᱮᱭᱟ ᱟᱨ ᱵᱟᱨ ᱦᱚᱲ ᱡᱚᱢ ᱛᱤᱱᱟᱹᱜ ᱱᱟᱦᱟᱜ ᱞᱤᱧ ᱡᱚᱢᱮᱜᱼᱟ, ᱚᱱᱟᱛᱮ ᱛᱟᱵᱚ ᱡᱟᱹᱥᱛᱤ ᱫᱚ ᱱᱟᱦᱟᱜ ᱵᱟᱹᱧ ᱟᱹᱜᱩ ᱟᱠᱟᱫᱼᱟ᱾ ᱟᱨ ᱠᱷᱟᱥ ᱠᱚᱨᱮ ᱫᱚ ᱛᱟᱵᱚ ᱛᱚᱲᱟ ᱟᱹᱜᱩ ᱜᱮ ᱱᱟᱦᱟᱜ ᱤᱧ ᱪᱟᱞᱟᱣ ᱞᱮᱱᱟ᱾ ᱟᱫᱚ ᱨᱮᱭᱟᱲ ᱠᱟᱱᱟ ᱥᱮ ᱟᱨ ᱥᱤᱥᱤᱨ ᱦᱚᱸ ᱧᱩᱨᱮᱜᱼᱟ, ᱟᱨ ᱚᱱᱟ ᱯᱚᱴᱚᱢ ᱠᱚᱯᱤ ᱵᱟᱦᱟ ᱠᱚᱯᱤ ᱠᱚᱫᱚ ᱨᱮᱭᱟᱲ ᱨᱮᱜᱮ ᱵᱮᱥ ᱦᱩᱭᱩᱜᱼᱟ᱾ ᱟᱫᱚ ᱚᱱᱟᱛᱮ ᱱᱟᱦᱟᱜ ᱟᱹᱜᱩ ᱦᱩᱭᱱᱟ᱾ ᱟᱨ ᱦᱟᱴ ᱨᱮ ᱛᱟᱵᱚ ᱢᱤᱫᱴᱟᱝ ᱥᱯᱮᱥᱟᱞ ᱦᱚᱲ ᱥᱟᱞᱟᱜ ᱫᱮᱠᱷᱟ ᱦᱩᱭ ᱞᱮᱱᱟ᱾ ᱟᱨ ᱡᱚᱛᱚ ᱜᱮᱯᱮ ᱴᱷᱤᱠᱟᱹ ᱟᱠᱟᱫᱮᱭᱟ ᱱᱟᱦᱟᱜ, ᱩᱱᱤ ᱫᱚ ᱯᱷᱩᱴᱵᱚᱞ ᱯᱞᱮᱭᱟᱨ ᱠᱟᱱᱟᱭ᱾ ᱯᱷᱩᱴᱵᱚᱞ ᱯᱞᱮᱭᱟᱨ ᱢᱮᱱᱠᱷᱟᱱ ᱢᱟ ᱟᱵᱚ ᱮᱨᱤᱭᱟ ᱨᱮᱢᱟ ᱥᱟᱹᱫᱷᱩ ᱢᱟᱨᱰᱤ ᱛᱤᱠᱤᱱ ᱜᱮ ᱱᱟᱦᱟᱜ ᱠᱤᱱ ᱦᱩᱞᱟᱹ ᱪᱚᱢᱠᱟᱣ ᱟᱠᱟᱜᱼᱟ᱾ ᱛᱚ ᱟᱠᱚ ᱥᱟᱜ ᱜᱮ, ᱦᱮᱸ, ᱟᱠᱚ ᱥᱟᱶ ᱜᱮ ᱠᱷᱮᱞ ᱵᱟᱲᱟᱭᱟ ᱩᱱᱤ ᱦᱚᱸ, ᱟᱫᱚ ᱮᱴᱟᱜ ᱯᱟᱨᱴᱤ ᱠᱷᱚᱱ ᱦᱚᱸ ᱠᱷᱮᱞᱟᱭ᱾ ᱩᱱᱤ ᱥᱟᱶ ᱫᱮᱠᱷᱟᱣ ᱦᱩᱭ ᱞᱮᱱᱟ ᱛᱟᱵᱚ᱾ ᱛᱚ ᱡᱟᱦᱟᱸ ᱞᱮᱠᱟ ᱧᱮᱞ ᱧᱟᱢ ᱠᱮᱫᱮᱭᱟᱹᱧ, ᱠᱚᱱᱯᱷᱤᱭᱩᱡᱽ ᱜᱤᱧ ᱵᱩᱡᱷᱟᱹᱣ ᱠᱮᱫᱼᱟ, ᱟᱡ ᱠᱟᱱᱟᱭ ᱥᱮ ᱵᱟᱝ ᱠᱟᱱᱟᱭ, ᱟᱡ ᱠᱟᱱᱟᱭ ᱥᱮ ᱵᱟᱝ ᱠᱟᱱᱟᱭ᱾ ᱱᱚᱝᱠᱟ ᱢᱳᱵᱟᱭᱤᱞ ᱠᱚᱨᱮ ᱜᱮ ᱧᱮᱞ ᱞᱮᱫᱮᱭᱟᱹᱧ ᱥᱮ, ᱮᱱᱠᱷᱟᱱ ᱢᱳᱵᱟᱭᱤᱞ ᱨᱮ ᱠᱟᱹᱡ ᱧᱮᱞ ᱠᱟᱭᱟ ᱵᱚ ᱟᱨ ᱥᱚᱛᱮ ᱛᱮ ᱧᱮᱞ ᱠᱟᱹᱡ ᱱᱟᱥᱮᱱᱟᱜ ᱯᱷᱚᱨᱚᱠ ᱵᱩᱡᱷᱟᱹᱣ ᱠᱮᱜᱼᱟᱹᱧ᱾ ᱛᱟᱭᱚᱢ ᱫᱚ ᱟᱹᱰᱤ ᱡᱳᱨᱤᱧ ᱠᱚᱭᱚᱜ ᱠᱮᱫᱮᱭᱟ, ᱟᱫᱚᱧ ᱢᱮᱱᱮᱫᱼᱟ, "ᱡᱟ, ᱠᱩᱞᱤ ᱞᱮᱜᱮ ᱞᱤᱧ ᱦᱟᱯᱮ᱾" ᱛᱟᱨᱯᱚᱨᱮ ᱦᱚᱯᱚᱱ ᱟᱭᱳ ᱜᱮ ᱠᱩᱞᱤ ᱦᱚᱪᱚ ᱠᱮᱫᱮᱭᱟᱹᱧ, ᱢᱮᱛᱟᱭ ᱠᱟᱱᱟᱞᱤᱧ, "ᱮ ᱵᱟᱹᱵᱩ, ᱟᱢ ᱜᱮ ᱪᱮ ᱵᱚᱞᱮᱢ ᱮᱱᱮᱡᱼᱟ?" ᱟᱫᱚ ᱢᱮᱱᱮᱫᱼᱟ, "ᱦᱳᱭ᱾" ᱟᱫᱚ ᱯᱷᱳᱴᱳ ᱠᱚ ᱠᱟᱹᱡ, ᱦᱳᱭ, ᱥᱮᱞᱯᱷᱤ ᱠᱚ ᱦᱟᱛᱟᱣ ᱧᱚᱜ ᱦᱩᱭᱱᱟ ᱛᱟᱵᱚ᱾ ᱟᱨ ᱤᱧ ᱦᱚᱸ ᱛᱟᱵᱚ ᱵᱟᱹᱵᱩ ᱟᱡ ᱵᱟᱵᱟᱭ ᱧᱮᱞᱟᱭ ᱥᱮ ᱵᱚᱞ ᱮᱱᱮᱡ ᱠᱚ, ᱯᱷᱩᱴᱵᱚᱞ ᱮᱱᱮᱡ ᱠᱚ, ᱟᱫᱚ ᱤᱧ ᱦᱚᱸ ᱩᱭᱩᱝ ᱧᱚᱜ ᱠᱟᱹᱧ, ᱟᱫᱚ ᱤᱧ ᱦᱚᱸ ᱪᱤᱱᱦᱟᱹᱣ ᱧᱚᱜ ᱟᱠᱟᱫ ᱠᱚᱣᱟᱹᱧ, ᱡᱟᱦᱟᱸ ᱞᱮᱠᱟ ᱪᱮ ᱥᱟᱹᱫᱷᱩ ᱢᱟᱨᱰᱤ, ᱨᱚᱧᱡᱤᱛ ᱢᱟᱨᱰᱤ, ᱥᱤᱝᱦᱩ ᱢᱟᱨᱰᱤ, ᱟᱨᱚ ᱩᱱᱠᱩ ᱪᱤᱞᱤ ᱠᱚ, ᱜᱳᱨᱟᱪᱟᱸᱫᱽ, ᱛᱟᱨᱯᱚᱨᱮ ᱜᱳᱨᱟᱪᱟᱸᱫᱽ, ᱨᱚᱧᱡᱤᱛ ᱢᱟᱨᱰᱤ, ᱩᱱᱠᱩ ᱠᱚ᱾ ᱟᱨ ᱛᱮᱦᱮᱧ ᱛᱟᱵᱚ ᱯᱷᱩᱴᱵᱚᱞ ᱯᱞᱮᱭᱟᱨ ᱢᱟᱰᱨᱩᱥ ᱢᱩᱨᱢᱩᱧ ᱧᱟᱢ ᱞᱮᱫᱮᱭᱟ᱾ ᱟᱨ ᱯᱩᱨᱟᱹ ᱜᱮ ᱩᱱᱤ ᱥᱚᱠᱛᱚ ᱵᱮᱥᱮ ᱠᱷᱮᱞᱟ, ᱠᱩᱥᱤᱭᱟᱜ ᱟᱹᱧ ᱛᱟᱦᱮᱸᱫ ᱟᱡᱟᱜ ᱠᱷᱮᱞ ᱦᱚᱸ᱾ ᱛᱚ ᱯᱷᱟᱭᱱᱟᱞᱤ ᱛᱮᱦᱮᱧ ᱦᱟᱸᱜ ᱢᱩᱦᱩᱞᱰᱤᱦᱟ ᱦᱟᱴ ᱨᱮ ᱫᱮᱠᱷᱟ ᱦᱩᱭ ᱞᱮᱱᱟ᱾ ᱟᱠᱚ ᱦᱚᱸ ᱩᱛᱩᱣᱟᱜ ᱠᱤᱨᱤᱧ ᱞᱮᱠᱟ ᱜᱮ ᱦᱮᱡ ᱞᱮᱱᱟ ᱠᱤᱱ ᱵᱟᱨ ᱦᱚᱲ᱾ ᱛᱚ ᱥᱮᱞᱯᱷᱤ ᱠᱚ ᱦᱟᱛᱟᱣ ᱦᱩᱭᱮᱱᱟ ᱱᱟᱦᱟᱜ ᱛᱟᱵᱚ᱾ ᱨᱟᱹᱥᱠᱟᱹ ᱵᱩᱡᱷᱟᱹᱜᱼᱟ ᱡᱟᱦᱟᱸᱭ ᱠᱚ ᱟᱵᱚ ᱱᱚᱝᱠᱟ ᱯᱷᱳᱱ ᱠᱚᱨᱮ ᱵᱚ ᱧᱮᱞ ᱠᱟᱠᱚᱣᱟ ᱥᱮ ᱯᱞᱮᱭᱟᱨ ᱠᱚ, ᱮᱱᱠᱷᱟᱱ ᱥᱚᱛᱚ ᱛᱮ ᱧᱟᱢ ᱞᱮᱠᱷᱟᱱ ᱤᱧ ᱫᱚ ᱛᱟᱵᱚ ᱯᱷᱳᱴᱳᱜ ᱜᱮ ᱥᱟᱱᱟᱧᱟ᱾ ᱡᱟᱦᱟᱸᱭ ᱜᱮ ᱢᱟᱱᱮ ᱚᱱᱠᱟ ᱵᱮᱥ ᱵᱩᱡᱷᱟᱹᱣ ᱮᱭᱟ ᱵᱚ, ᱩᱱᱤ ᱥᱟᱶ ᱫᱚ ᱯᱷᱳᱴᱳ ᱥᱟᱱᱟ ᱟᱠᱟᱫ, ᱨᱚᱯᱚᱲ ᱦᱚᱸ ᱥᱟᱱᱟ ᱜᱮᱭᱟ᱾ ᱟᱫᱚ ᱡᱟᱦᱳ ᱵᱮᱥ ᱜᱮ ᱨᱚᱯᱚᱲ, ᱵᱮᱥ ᱜᱮ ᱠᱩᱞᱤ ᱠᱮᱫᱮ ᱠᱷᱟᱱ ᱞᱤᱧ ᱨᱚᱯᱚᱲᱮᱱᱟ, ᱥᱮᱞᱯᱷᱤ ᱠᱚ ᱦᱟᱛᱟᱣ ᱦᱩᱭᱱᱟ᱾ ᱟᱨ ᱟᱹᱰᱤᱜᱟᱱ ᱱᱚᱣᱟ ᱵᱷᱤᱰᱤᱭᱳ ᱨᱮ ᱠᱚᱢᱮᱱᱴ ᱦᱤᱡᱩᱜ ᱠᱟᱱᱟ, ᱢᱟᱱᱮ ᱱᱚᱣᱟ ᱵᱷᱤᱰᱤᱭᱳ ᱨᱮᱫᱚ ᱵᱟᱝᱟ, ᱟᱹᱞᱤᱧᱟᱜ ᱮᱴᱟᱜ ᱵᱷᱤᱰᱤᱭᱳ ᱠᱚᱨᱮ ᱨᱮᱦᱚᱸ, ᱡᱮ ᱥᱟᱹᱫᱷᱩ ᱢᱟᱨᱰᱤ ᱥᱟᱞᱟᱜ ᱛᱤᱥ ᱵᱷᱤᱰᱤᱭᱳ ᱱᱚᱝᱠᱟ ᱵᱮᱱᱟᱣ ᱟᱵᱤᱱ ᱢᱮᱱᱛᱮ᱾ ᱟᱫᱚ ᱟᱹᱞᱤᱧ ᱦᱚᱸ ᱴᱟᱨᱜᱮᱴ ᱫᱚᱦᱚ ᱟᱠᱟᱫ ᱞᱤᱧ, ᱟᱠᱚ ᱚᱲᱟᱜ ᱢᱤᱫ ᱫᱤᱱ ᱞᱤᱧ ᱪᱟᱞᱟᱜᱼᱟ ᱱᱟᱦᱟᱜ ᱟᱨ ᱵᱷᱤᱰᱤᱭᱳ ᱵᱮᱱᱟᱣ ᱦᱩᱭᱩᱜᱼᱟ᱾ ᱟᱨ ᱟᱠᱚᱨᱮᱱ ᱯᱷᱮᱢᱤᱞᱤ ᱢᱮᱢᱵᱟᱨ ᱥᱟᱞᱟᱜ ᱦᱚᱸ ᱨᱚᱯᱚᱲ ᱧᱚᱜ ᱦᱩᱭᱩᱜᱼᱟ ᱱᱟᱦᱟᱜ, ᱟᱥᱟ ᱢᱮᱱᱟᱜᱼᱟ᱾ ᱛᱚ ᱩᱱᱠᱩ ᱢᱟ ᱫᱤᱱ ᱜᱮ ᱵᱚᱞ ᱮᱱᱮᱡ ᱦᱚᱲ ᱠᱟᱱᱟ ᱠᱚ ᱥᱮ, ᱟᱨ ᱵᱚᱞ ᱮᱱᱮᱡ ᱠᱚ ᱫᱟᱬᱟᱱᱟ, ᱚᱠᱟ ᱦᱤᱞᱳᱜ ᱛᱟᱦᱮᱱᱟᱭ ᱵᱟᱭ ᱛᱟᱦᱮᱱᱟᱭ᱾ ᱟᱫᱚ ᱯᱷᱳᱱ ᱛᱮ ᱯᱩᱨᱟᱹ ᱵᱩᱡᱷᱟᱹᱣ ᱴᱷᱤᱠ ᱠᱟᱛᱮ ᱱᱟᱦᱟᱜ ᱡᱟᱦᱟᱸ ᱦᱤᱞᱳᱜ ᱚᱲᱟᱜ ᱠᱚᱨᱮ ᱛᱟᱦᱮᱱ ᱠᱟᱱᱟ, ᱚᱱᱟ ᱦᱤᱞᱳᱜ ᱱᱟᱦᱟᱜ ᱪᱟᱞᱟᱣ ᱦᱩᱭᱩᱜᱼᱟ᱾ ᱟᱨ ᱦᱳᱭ, ᱟᱢ ᱚᱞ ᱢᱮ, ᱚᱞ ᱢᱮ ᱵᱟ᱾ ᱢᱟ᱾ ᱛᱚ ᱡᱟᱦᱟᱸ ᱦᱤᱞᱳᱜ ᱱᱟᱦᱟᱜ ᱚᱲᱟᱜ ᱠᱚᱨᱮ ᱛᱟᱦᱮᱱᱟᱭ ᱟᱨ ᱵᱟᱰᱟᱭ ᱴᱷᱤᱠ ᱠᱟᱛᱮ ᱱᱟᱦᱟᱜ ᱥᱮᱱ ᱦᱩᱭᱩᱜᱼᱟ ᱟᱨ ᱵᱷᱤᱰᱤᱭᱳ ᱵᱮᱱᱟᱣ ᱦᱩᱭᱩᱜᱼᱟ ᱛᱟᱵᱚ᱾ ᱟᱯᱮ ᱡᱟᱦᱟᱸ ᱱᱟᱦᱟᱜ ᱯᱮ ᱢᱮᱱ ᱟᱠᱟᱫᱼᱟ ᱟᱡ ᱥᱟᱞᱟᱜ ᱵᱷᱤᱰᱤᱭᱳ ᱵᱮᱱᱟᱣ ᱵᱤᱱ, ᱛᱚ ᱟᱯᱮᱭᱟᱜ ᱟᱥᱟ ᱦᱚᱸ ᱱᱟᱦᱟᱜ ᱱᱤᱦᱟᱹᱛ ᱜᱮ ᱯᱩᱨᱩᱱᱚᱜ ᱜᱮᱭᱟ ᱱᱟᱦᱟᱜ᱾ ᱟᱨ ᱟᱹᱞᱤᱧ ᱪᱮᱥᱴᱟ ᱠᱟᱜᱼᱟ ᱞᱤᱧ ᱟᱡ ᱥᱟᱶ ᱵᱷᱤᱰᱤᱭᱳ ᱵᱮᱱᱟᱣ ᱞᱟᱹᱜᱤᱫ᱾ ᱪᱟᱞᱟᱜ ᱟᱹᱞᱤᱧ ᱦᱟᱸᱜ ᱟᱠᱚ ᱚᱲᱟᱜ, ᱟᱠᱚ ᱯᱷᱮᱢᱤᱞᱤ ᱡᱚᱛᱚ ᱦᱚᱲ ᱥᱟᱶ ᱱᱟᱦᱟᱜ ᱨᱚᱯᱚᱲᱚᱜᱼᱟ ᱵᱚ ᱟᱨ ᱧᱮᱯᱮᱞᱟ ᱵᱚ᱾ ᱛᱚ ᱦᱳᱭ ᱛᱟᱵᱚ, ᱞᱟᱹᱭᱟᱫ ᱯᱮᱭᱟᱹᱧ ᱢᱟᱰᱨᱩᱥ ᱢᱩᱨᱢᱩ ᱥᱟᱶ ᱫᱮᱠᱷᱟ ᱦᱩᱭ ᱞᱮᱱᱟ ᱛᱮᱦᱮᱧ ᱫᱚ, ᱯᱷᱩᱴᱵᱚᱞ ᱯᱞᱮᱭᱟᱨ ᱢᱟᱰᱨᱩᱥ ᱢᱩᱨᱢᱩ᱾ ᱢᱟᱰᱨᱩᱥ ᱢᱩᱨᱢᱩ ᱨᱮᱱ ᱯᱷᱮᱱ ᱠᱚ ᱚᱠᱚᱭ ᱠᱚ ᱢᱮᱱᱟᱜ ᱯᱮᱭᱟ ᱛᱟᱵᱚ, ᱞᱟᱭᱤᱠ ᱯᱮ ᱱᱟᱦᱟᱜ ᱦᱳᱭ ᱥᱮ ᱱᱚᱣᱟ ᱵᱷᱤᱰᱤᱭᱳ᱾ ᱟᱨ ᱟᱫᱷᱟ ᱫᱚ ᱱᱟᱦᱟᱜ ᱯᱮ ᱢᱮᱱᱟ ᱡᱮ ᱱᱚᱣᱟ ᱵᱷᱤᱰᱤᱭᱳ ᱨᱮ ᱟᱡᱟᱜ ᱵᱷᱤᱰᱤᱭᱳ ᱵᱟᱹᱪᱩᱜᱼᱟ, ᱛᱷᱟᱢᱵᱱᱮᱞ ᱨᱮᱢ ᱚᱞ ᱟᱠᱟᱫᱼᱟ ᱡᱮ ᱢᱟᱰᱨᱩᱥ ᱢᱩᱨᱢᱩ ᱥᱟᱶ ᱫᱮᱠᱷᱟ ᱦᱩᱭ ᱞᱮᱱᱟ, ᱪᱮᱫ ᱞᱮᱠᱟ ᱨᱮᱞᱮ ᱯᱟᱹᱛᱭᱟᱹᱜᱼᱟ? ᱛᱚ ᱛᱷᱟᱢᱵᱱᱮᱞ ᱨᱮ ᱢᱮᱱᱟᱜᱼᱟ ᱛᱟᱵᱚ᱾ ᱟᱨ ᱯᱩᱨᱟᱹ ᱜᱮ ᱵᱷᱤᱲ ᱛᱟᱦᱮᱸ ᱠᱟᱱᱟ ᱛᱮᱦᱮᱧ᱾ ᱡᱩᱫᱤ ᱚᱠᱚᱭ ᱠᱚ ᱦᱟᱴ ᱯᱮ ᱪᱟᱞᱟᱣ ᱞᱮᱱᱟ ᱱᱤᱭᱟᱹ, ᱦᱳᱭ ᱦᱚᱞᱟ, ᱮᱱᱠᱷᱟᱱ ᱫᱚ ᱴᱷᱤᱠᱟᱹ ᱠᱟᱜᱼᱟ ᱯᱮ 4ᱴᱟ ᱯᱚᱨᱮ ᱛᱤᱱᱟᱹᱜ ᱵᱷᱤᱲ ᱞᱮᱱᱟ ᱛᱟᱦᱮᱱ ᱢᱩᱦᱩᱞᱰᱤ ᱦᱟᱴ᱾ ᱟᱨ ᱵᱷᱤᱲ ᱞᱮᱱᱟ ᱟᱨ ᱯᱚᱨᱤᱵᱟ ᱢᱟᱨᱠᱮᱴ ᱨᱮᱢᱟ ᱯᱩᱨᱟᱹ ᱜᱮᱸᱡᱟ ᱯᱮᱴᱟ ᱜᱮ ᱛᱟᱦᱮᱱᱟ, ᱚᱱᱛᱮ ᱨᱮᱞᱮ ᱧᱟᱯᱟᱢ ᱞᱮᱱᱟ᱾ ᱚᱱᱟᱛᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ, ᱡᱟᱦᱟᱸ ᱦᱚᱨᱚᱵᱚᱨᱚ ᱥᱮᱞᱯᱷᱤ ᱦᱟᱛᱟᱣ ᱧᱚᱜ ᱦᱩᱭᱱᱟ, ᱚᱱᱟᱛᱮ ᱱᱟᱦᱟᱜ ᱟᱨᱤᱧ ᱞᱟᱹᱭ ᱧᱚᱜᱟᱫ ᱯᱮᱭᱟ ᱛᱟᱵᱚ ᱩᱱᱤ ᱥᱟᱶ ᱫᱮᱠᱷᱟ ᱦᱩᱭ ᱞᱮᱱᱟ ᱢᱮᱱᱛᱮ᱾ ᱟᱨ ᱦᱳᱭ ᱛᱟᱵᱚ, ᱨᱟᱹᱥᱠᱟᱹ ᱵᱩᱡᱷᱟᱹᱣᱮᱱᱟ᱾ ᱢᱟᱰᱨᱩᱥ ᱢᱩᱨᱢᱩ, ᱢᱟᱰᱨᱩᱥ ᱢᱩᱨᱢᱩ ᱱᱚᱝᱠᱟ ᱯᱷᱳᱱ ᱨᱮᱜᱮ ᱧᱮᱞ ᱦᱩᱭᱩᱜ ᱛᱟᱦᱮᱱ᱾ ᱟᱫᱚ ᱡᱟᱦᱟᱸ ᱦᱚᱸ ᱨᱤᱭᱮᱞᱤᱴᱤ ᱧᱟᱯᱟᱢ ᱦᱩᱭᱱᱟ, ᱨᱚᱯᱚᱲ ᱦᱩᱭᱱᱟ, ᱵᱮᱥ ᱵᱩᱡᱷᱟᱹᱣᱮᱱᱟ᱾ ᱟᱵᱚ ᱡᱟᱦᱟᱸᱭ ᱠᱚᱵᱚ ᱧᱮᱞ ᱠᱚᱣᱟ ᱥᱮ ᱯᱷᱳᱱ ᱨᱮ, ᱠᱷᱟᱱ ᱫᱚ ᱥᱟᱹᱨᱤᱛᱮ ᱧᱮᱞ ᱠᱚ ᱠᱷᱟᱱ ᱵᱚ, ᱡᱟᱦᱟᱸᱭ ᱥᱮ ᱠᱷᱮᱞ ᱠᱚᱢ ᱠᱩᱥᱤᱭᱟᱜᱼᱟ, ᱩᱱᱤ ᱥᱟᱶ ᱜᱮ ᱨᱚᱯᱚᱲ ᱥᱟᱱᱟᱦᱟ, ᱡᱮ ᱡᱟᱦᱟᱨᱟᱜ ᱢᱚᱱᱮ ᱛᱟᱵᱚ ᱚᱠᱟ ᱞᱮᱠᱟ᱾ ᱟᱨ ᱤᱧ ᱫᱚ ᱚᱱᱮ ᱚᱱᱠᱟ, ᱡᱟᱦᱟᱸᱭ ᱠᱟᱹᱡ ᱤᱧ ᱠᱩᱥᱤ ᱧᱚᱜ ᱟᱭᱟ, ᱢᱟᱱᱮ ᱠᱩᱥᱤ ᱢᱚᱛᱞᱚᱵ ᱪᱮᱫ, ᱟᱠᱚᱣᱟᱜ ᱠᱷᱮᱞ ᱠᱚ, ᱟᱨ ᱦᱳᱭ, ᱚᱱᱟᱛᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱵᱷᱤᱰᱤᱭᱳ ᱱᱟᱦᱟᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱞᱚᱜᱚᱱ ᱞᱚᱜᱚᱱ 40,000 ᱠᱚ ᱥᱮᱴᱮᱨᱚᱜᱼᱟ, ᱤᱱᱟᱹ ᱫᱚ ᱠᱚᱢ ᱜᱮᱭᱟ ᱠᱚ ᱠᱚᱢ ᱫᱚ, ᱟᱫᱚ ᱤᱱᱠᱟᱹ ᱛᱮᱜᱮ ᱵᱟᱹᱭ ᱵᱟᱹᱭ ᱛᱮ ᱪᱟᱞᱟᱜ ᱟᱵᱚ, 40,000 ᱯᱟᱠᱟ ᱯᱟᱠᱤ ᱥᱮᱴᱮᱨᱚᱜᱼᱟ ᱵᱚ᱾ ᱟᱨ ᱞᱟᱭᱤᱠ ᱯᱮ, ᱠᱚᱢᱮᱱᱴ ᱯᱮ, ᱟᱨ ᱥᱮᱭᱟᱨ ᱯᱮ, ᱟᱨ ᱥᱟᱵᱥᱠᱨᱟᱭᱤᱵ ᱯᱮ᱾ ᱥᱮᱭᱟᱨ ᱠᱚᱫᱚ ᱟᱞᱚᱯᱮ ᱥᱮᱭᱟᱨ ᱵᱟᱲᱟᱭᱟ, ᱠᱷᱟᱹᱞᱤ ᱞᱟᱭᱤᱠ ᱯᱮ ᱥᱮ ᱟᱨ ᱥᱟᱵᱥᱠᱨᱟᱭᱤᱵ ᱧᱚᱜ ᱠᱟᱜ ᱯᱮ᱾ ᱵᱟᱭ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾